ᱯᱩᱭᱞᱩ ᱨᱮ ᱟᱯᱮ ᱥᱟᱱᱟᱢ ᱠᱚ ᱡᱚᱦᱟᱨ᱾ ᱤᱧ ᱪᱷᱳᱴᱩᱞᱟᱞ ᱜᱚᱢᱠᱮ ᱟᱨ ᱟᱯᱮ ᱯᱮ ᱧᱮᱞᱟ ᱪᱷᱳᱴᱩᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧ ᱫᱚᱵᱚ ᱪᱮᱫᱟ ᱤᱝᱞᱤᱥ ᱟᱨ ᱥᱟᱱᱛᱟᱞᱤ᱾ ᱦᱤᱱᱫᱤ, ᱤᱝᱞᱤᱥ ᱟᱨ ᱥᱟᱱᱛᱟᱞᱤ ᱮᱛᱚᱦᱚᱵ ᱠᱞᱟᱥ ᱠᱟᱱᱟ ᱛᱮᱦᱮᱧ ᱫᱚ᱾ ᱛᱮᱦᱮᱧᱟᱜ ᱠᱞᱟᱥ ᱨᱮ ᱫᱚ ᱱᱚᱣᱟ ᱵᱚ ᱪᱮᱫᱟ ᱡᱮ ᱞᱮᱴᱟᱨᱥ ᱟᱨ ᱮᱞᱯᱷᱟᱵᱮᱴ ᱢᱮᱱ ᱫᱚ ᱚᱠᱠᱷᱚᱨ ᱠᱚᱣᱟᱜ ᱩᱯᱨᱩᱢ ᱥᱮ ᱵᱚᱨᱱᱚᱢᱟᱞᱟ ᱠᱚ ᱛᱮᱦᱮᱧ ᱵᱚ ᱵᱟᱰᱟᱭᱟ ᱛᱮᱦᱮᱧᱟᱜ ᱠᱞᱟᱥ ᱨᱮ᱾ ᱢᱟ ᱮᱱᱠᱷᱟᱱ ᱟᱯᱮ ᱠᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱢᱟ ᱟᱨ ᱪᱮᱱᱮᱞ ᱥᱟᱵᱥᱠᱨᱟᱭᱤᱵ ᱫᱚᱦᱚ ᱠᱟᱜ ᱢᱟ᱾ ᱫᱮᱞᱟ ᱛᱟᱦᱚᱞᱮ ᱠᱞᱟᱥ ᱨᱮᱭᱟᱜ ᱵᱳᱨᱰ ᱥᱮᱫ ᱜᱮ᱾ ᱟᱪᱪᱷᱟ, ᱟᱯᱮ ᱯᱮ ᱵᱟᱰᱟᱭ, ᱟᱵᱚ ᱵᱚ ᱯᱟᱲᱦᱟᱣ ᱟᱠᱟᱫᱼᱟ ᱠᱚᱢ ᱵᱮᱥᱤ ᱡᱮ ᱵᱟᱝᱞᱟ ᱟᱨ ᱦᱤᱱᱫᱤ ᱨᱮ ᱚ, ᱟ, ᱠᱚ, ᱠᱷᱚ ᱵᱚ ᱯᱟᱲᱦᱟᱣ ᱟᱠᱟᱫᱼᱟ᱾ ᱴᱷᱤᱠ ᱚᱱᱠᱟ ᱜᱮ ᱢᱟᱱᱮ ᱵᱚᱨᱱᱚ ᱯᱚᱨᱤᱪᱚᱭ ᱞᱮᱠᱟ ᱛᱮᱦᱮᱧ ᱫᱚ ᱤᱝᱨᱮᱡᱤ ᱨᱮᱭᱟᱜ ABCD ᱵᱚ ᱪᱮᱫᱟ᱾ ᱡᱮᱭᱥᱮ ᱱᱚᱣᱟ ᱫᱚ A, ᱱᱚᱣᱟ ᱫᱚ B, ᱱᱚᱣᱟ ᱫᱚ C, ᱱᱚᱣᱟ ᱫᱚ D, E, F, G, H, I, J, K, L, M, N, O, P, Q, R, S, T, U, V, W, X, Y, ᱟᱨ ᱱᱚᱣᱟ ᱫᱚ Z ᱠᱚ ᱢᱮᱛᱟᱜᱼᱟ᱾ ᱱᱚᱣᱟ ᱫᱚ ᱤᱝᱞᱤᱥ ᱨᱮᱭᱟᱜ ᱵᱚᱨᱱᱚ ᱥᱮ ᱚᱠᱠᱷᱚᱨ ᱠᱚ ᱢᱮᱛᱟᱜᱼᱟ᱾ ᱱᱚᱣᱟ A ᱠᱷᱚᱱ Z ᱫᱷᱟᱹᱵᱤᱡ ᱛᱮ 26ᱴᱤ ᱚᱠᱠᱷᱚᱨ ᱢᱮᱱᱟᱜᱼᱟ, ᱥᱮ ᱵᱚᱨᱱᱚ ᱢᱮᱱᱟᱜᱼᱟ, ᱥᱮ ᱞᱮᱴᱟᱨᱥ ᱢᱮᱱᱟᱜᱼᱟ, ᱡᱟᱦᱟᱸ ᱜᱮᱯᱮ ᱵᱩᱡᱷᱟᱹᱣ, ᱢᱤᱫ ᱠᱟᱛᱷᱟ ᱠᱟᱱ ᱜᱮᱭᱟ᱾ ᱛᱚ ᱱᱚᱣᱟ 26 ᱜᱚᱴᱟᱝ ᱚᱠᱠᱷᱚᱨ ᱫᱚ ᱢᱤᱫ ᱤᱭᱟᱹᱛᱮ, ᱢᱟᱱᱮ ᱢᱤᱫ ᱫᱷᱟᱣ ᱛᱮ ᱮᱞᱯᱷᱟᱵᱮᱴ ᱠᱚ ᱢᱮᱛᱟᱜᱼᱟ᱾ ᱴᱷᱤᱠ ᱜᱮᱭᱟ? ᱢᱟᱱᱮ A ᱠᱷᱚᱡ Z ᱫᱷᱟᱹᱵᱤᱡ ᱛᱮ ᱡᱟᱦᱟᱸ ᱛᱤᱱᱟᱹᱜ ᱚᱠᱠᱷᱚᱨ, 26 ᱴᱤ ᱚᱠᱠᱷᱚᱨ ᱢᱮᱱᱟᱜᱼᱟ, ᱥᱚᱢᱚᱥᱴᱤ ᱠᱚ ᱢᱮᱛᱟᱜ ᱠᱟᱱᱟ ᱮᱞᱯᱷᱟᱵᱮᱴᱥ᱾ ᱪᱮᱫ ᱠᱚ ᱢᱮᱛᱟᱜ ᱠᱟᱱᱟ? ᱮᱞᱯᱷᱟᱵᱮᱴ᱾ ᱮᱞᱯᱷᱟᱵᱮᱴ ᱢᱟᱱᱮ ᱫᱚ ᱦᱩᱭᱩᱜ ᱠᱟᱱᱟ, ᱮᱞᱯᱷᱟᱵᱮᱴ ᱢᱟᱱᱮ ᱫᱚ ᱦᱩᱭᱩᱜ ᱠᱟᱱᱟ ᱪᱮᱫ? ᱵᱚᱨᱱᱚᱢᱟᱞᱟ᱾ ᱪᱮᱫ ᱠᱟᱱᱟ? ᱵᱚᱨᱱᱚᱢᱟᱞᱟ ᱥᱮ ᱪᱤᱠᱤ ᱢᱟᱞᱟ, ᱡᱟᱦᱟᱸᱭ ᱜᱮᱯᱮ ᱵᱩᱡᱷᱟᱹᱣ ᱫᱟᱲᱮᱭᱟᱜᱼᱟ, ᱪᱤᱠᱤ ᱢᱟᱞᱟ᱾ ᱴᱷᱤᱠ ᱜᱮᱭᱟ? ᱟᱫᱚ ᱤᱝᱨᱮᱡᱤ ᱨᱮᱭᱟᱜ ᱪᱤᱠᱤ ᱢᱟᱞᱟ ᱠᱟᱱᱟ᱾ ᱴᱷᱤᱠ ᱜᱮᱭᱟ? ᱥᱮ ᱵᱚᱨᱱᱚᱢᱟᱞᱟ, ᱡᱟᱦᱟᱸᱭ ᱜᱮᱯᱮ, ᱵᱚᱨᱱᱚᱢᱟᱞᱟ ᱡᱟᱦᱟᱸᱭ ᱜᱮᱯᱮ ᱵᱩᱡᱷᱟᱹᱣ᱾ ᱴᱷᱤᱠ ᱜᱮᱭᱟ? ᱚᱱᱟ ᱫᱚ ᱵᱚᱨᱱᱚᱢᱟᱞᱟ ᱠᱟᱱᱟ᱾ ᱟᱫᱚ ᱚᱱᱟ ᱮᱞᱯᱷᱟᱵᱮᱴ ᱥᱮ ᱵᱚᱨᱱᱚᱢᱟᱞᱟ ᱟᱨᱦᱚᱸ ᱵᱟᱨ ᱦᱟᱹᱴᱤᱧ ᱨᱮ ᱦᱟᱹᱴᱤᱧᱚᱜ ᱠᱟᱱᱟ᱾ ᱚᱱᱟ ᱠᱤᱱ ᱫᱚ ᱱᱚᱝᱠᱟ, ᱱᱚᱣᱟ ᱮᱞᱯᱷᱟᱵᱮᱴ ᱜᱮ ᱟᱵᱟᱨ ᱵᱟᱨ ᱦᱟᱹᱴᱤᱧ ᱨᱮ ᱦᱟᱹᱴᱤᱧ ᱠᱟᱱᱟ᱾ ᱪᱮᱫ? ᱚᱱᱟ ᱫᱚ ᱵᱷᱟᱣᱮᱞ ᱟᱨ ᱠᱚᱱᱥᱚᱱᱮᱱᱴ ᱠᱚ ᱢᱮᱛᱟᱜᱼᱟ᱾ ᱪᱮᱫ? ᱵᱷᱟᱣᱮᱞ ᱥᱮ ᱥᱚᱨᱚᱵᱚᱨᱱᱚ, ᱴᱷᱤᱠ ᱜᱮᱭᱟ, ᱥᱚᱨᱚᱵᱚᱨᱱᱚ᱾ ᱟᱵᱚ ᱵᱚᱱ ᱯᱟᱲᱦᱟᱣ ᱞᱟᱜᱼᱟ ᱥᱟᱱᱛᱟᱲᱤ ᱨᱮ ᱫᱚ ᱥᱚᱨᱚᱵᱚᱨᱱᱚ ᱠᱚ ᱢᱮᱛᱟᱜᱼᱟ᱾ ᱥᱚᱨᱚᱵᱚᱨᱱᱚ ᱫᱚ ᱪᱮᱫ ᱞᱮᱠᱟ? ᱡᱮ ᱱᱚᱣᱟ ᱫᱚ ᱥᱚᱨᱚ ᱟᱛᱮ ᱟᱨ ᱟᱡ ᱟᱡ ᱛᱮᱜᱮ ᱩᱪᱪᱟᱨᱚᱱᱚᱜᱼᱟ, ᱚᱱᱟ ᱫᱚ ᱥᱚᱨᱚᱵᱚᱨᱱᱚ ᱥᱮ ᱵᱷᱟᱣᱮᱞ ᱠᱚ ᱢᱮᱛᱟᱜ ᱠᱟᱱᱟ᱾ ᱪᱮᱫ ᱞᱮᱠᱟ? ᱟᱡ ᱟᱡ ᱛᱮ ᱩᱪᱪᱟᱨᱚᱱ ᱯᱩᱥᱴᱟᱹᱣᱚᱜᱼᱟ ᱟᱨ ᱥᱚᱨᱚ ᱟᱛᱮ, ᱢᱟᱱᱮ ᱨᱟᱦᱟ ᱟᱛᱮ ᱟᱲᱟᱝᱚᱜᱼᱟ᱾ ᱚᱱᱟᱛᱮ ᱱᱚᱣᱟ ᱫᱚ ᱥᱚᱨᱚᱵᱚᱨᱱᱚ᱾ ᱴᱷᱤᱠ ᱜᱮᱭᱟ, ᱚᱱᱟ ᱨᱮᱭᱟᱜ ᱩᱫᱟᱦᱚᱨᱚᱱ ᱫᱚ ᱪᱮᱫ ᱠᱚ ᱠᱟᱱᱟ? ᱮ, ᱤ, ᱟᱭ, ᱳ ᱟᱨ ᱤᱭᱳ᱾ ᱱᱚᱣᱟ ᱢᱚᱬᱮ ᱜᱚᱴᱟᱝ ᱫᱚ ᱦᱩᱭᱩᱜ ᱠᱟᱱᱟ ᱵᱷᱟᱣᱮᱞ ᱠᱚ ᱢᱮᱛᱟᱜᱼᱟ᱾ ᱴᱷᱤᱠ ᱜᱮᱭᱟ, ᱛᱟᱦᱞᱮ ᱵᱷᱟᱣᱮᱞ ᱵᱚ ᱵᱩᱡᱷᱟᱹᱣ ᱠᱮᱜᱼᱟ ᱡᱮ ᱨᱟᱦᱟ ᱟᱛᱮ ᱟᱲᱟᱝᱚᱜᱼᱟ ᱟᱨ ᱟᱡ ᱟᱡᱛᱮ ᱨᱟᱦᱟ ᱯᱩᱥᱴᱟᱹᱣᱼᱟ, ᱟᱲᱟᱝ ᱯᱩᱥᱴᱟᱹᱣᱼᱟ᱾ ᱴᱷᱤᱠ ᱜᱮᱭᱟ, ᱚᱱᱟᱜᱮ ᱥᱚᱨᱚᱵᱚᱨᱱᱚ ᱫᱚ᱾ ᱟᱨ ᱥᱚᱨᱚᱵᱚᱨᱱᱚ ᱨᱮᱭᱟᱜ ᱩᱫᱟᱦᱚᱨᱚᱱ ᱫᱚ ᱮ, ᱤ, ᱟᱭ, ᱳ, ᱤᱭᱩ᱾ ᱠᱚᱱᱥᱚᱱᱮᱱᱴ ᱫᱚ ᱚᱠᱟ ᱠᱚ ᱢᱮᱛᱟᱜ ᱠᱟᱱᱟ? ᱠᱚᱱᱥᱚᱱᱮᱱᱴ ᱫᱚ ᱱᱩᱭᱟᱜ, ᱠᱚᱱᱥᱚᱱᱮᱱᱴ ᱫᱚ ᱡᱟᱦᱟᱸ ᱠᱚ ᱵᱮᱧᱡᱚᱱ ᱠᱚ ᱢᱮᱛᱟᱜ ᱠᱟᱱᱟ, ᱵᱮᱧᱡᱚᱱ ᱵᱚᱨᱱᱚ ᱫᱚ ᱱᱩᱭᱟᱜ ᱜᱚᱲᱚ ᱦᱟᱛᱟᱣ ᱠᱟᱛᱮ ᱩᱪᱪᱟᱨᱚᱱᱮ ᱯᱩᱥᱴᱟᱹᱣᱟ᱾ ᱢᱮᱱᱫᱚ ᱵᱮᱧᱡᱚᱱ ᱵᱚᱨᱱᱚ ᱢᱟᱱᱮ ᱫᱚ ᱵᱩᱡᱷᱟᱹᱣ ᱯᱮ, ᱟᱡ ᱟᱡ ᱛᱮᱫᱚ ᱵᱟᱭ ᱩᱪᱪᱟᱨᱚᱱ ᱯᱩᱥᱴᱟᱹᱣᱟ, ᱴᱷᱤᱠ ᱜᱮᱭᱟ? ᱚᱱᱟ ᱨᱮᱭᱟᱜ ᱩᱫᱟᱦᱚᱨᱚᱱ ᱠᱚᱫᱚ ᱪᱮᱫ ᱠᱟᱱᱟ? B, C, D, F, G, H, J, ᱱᱚᱣᱟ ᱫᱚ J, K, L, M, N, O, P, Q, R, S, T, U, V, W, U ᱫᱚ ᱵᱟᱝ ᱠᱟᱱᱟ, X, Y ᱟᱨ Z, ᱱᱚᱣᱟ ᱠᱚᱫᱚ ᱵᱮᱧᱡᱚᱱ ᱵᱚᱨᱱᱚ ᱨᱮᱭᱟᱜ ᱩᱫᱟᱦᱚᱨᱚᱱ ᱠᱟᱱᱟ, ᱴᱷᱤᱠ ᱜᱮᱭᱟ? ᱟᱨ ᱵᱟᱨᱭᱟ ᱡᱤᱱᱤᱥ ᱟᱵᱚ ᱞᱟᱹᱭ ᱵᱚᱱ ᱦᱤᱲᱤᱧ ᱠᱮᱜᱼᱟ, ᱡᱮ ᱞᱮᱴᱟᱨᱥ ᱤᱫᱤ ᱠᱟᱛᱮ᱾ ᱛᱚ ᱞᱮᱴᱟᱨᱥ ᱫᱚ ᱚᱠᱟ ᱠᱚ ᱢᱮᱛᱟᱜᱼᱟ, ᱚᱱᱟ ᱛᱷᱚᱲᱟ ᱱᱟᱥᱮᱱᱟᱜ ᱟᱵᱚ ᱞᱟᱹᱭ ᱧᱚᱜ ᱯᱮ᱾ ᱠᱷᱟᱴᱚ ᱢᱟᱪᱷᱟᱛᱮ ᱟᱨ ᱢᱤᱫ ᱫᱷᱟᱣ ᱤᱧ ᱨᱤᱯᱤᱴ ᱮᱜᱼᱟ ᱡᱮ ᱞᱮᱴᱟᱨᱥ ᱥᱮ ᱵᱚᱨᱱᱚ ᱥᱮ ᱚᱠᱠᱷᱚᱨ ᱠᱚ, ᱴᱷᱤᱠ ᱜᱮᱭᱟ? ᱛᱟᱦᱚᱞᱮ ᱟᱵᱚ ᱵᱟᱝᱞᱟ ᱨᱮ ᱡᱮ, ᱵᱟᱝᱞᱟ ᱦᱤᱱᱫᱤ ᱨᱮ ᱡᱮᱢᱚᱱ ᱞᱮᱴᱟᱨᱥ ᱢᱟᱥᱮ ᱵᱚᱨᱱᱚ ᱠᱚᱵᱚ ᱯᱟᱲᱦᱟᱣ ᱟᱠᱟᱫ, ᱚ, ᱟ, ᱠᱚ, ᱦᱨᱚᱥᱥᱚᱭ ᱫᱤᱨᱜᱷᱚᱭ, ᱠᱚ, ᱠᱷᱚ, ᱚ, ᱟᱨ ᱠᱚ, ᱠᱷᱚ, ᱜᱚ, ᱜᱷᱚ, ᱪᱚ, ᱪᱚ, ᱚᱱᱠᱟ ᱜᱮᱠᱚ ᱮᱦᱚᱵ ᱠᱟᱛᱮ ᱮᱠᱫᱚᱢ ᱢᱩᱪᱟᱹᱫ ᱫᱷᱟᱹᱵᱤᱡ ᱛᱮ᱾ ᱴᱷᱤᱠ ᱚᱱᱠᱟ ᱜᱮ ᱤᱝᱨᱮᱡᱤ ᱞᱮᱴᱟᱨᱥ ᱦᱚᱸ ᱦᱩᱭᱩᱜ ᱠᱟᱱᱟ A, B, C, D, E, F, G, H, I, J, K, L, M, N, O, P, Q, R, S, T᱾ ᱱᱚᱣᱟ ᱫᱚ ᱯᱩᱨᱟᱹ ᱮᱠᱫᱚᱢ 26ᱴᱤ ᱡᱟᱦᱟᱸ ᱵᱚᱨᱱᱚ ᱥᱮ ᱚᱠᱠᱷᱚᱨ ᱢᱮᱱᱟᱜᱼᱟ, ᱚᱱᱟ ᱵᱚᱨᱱᱚ ᱟᱨ ᱚᱠᱠᱷᱚᱨ ᱜᱮ ᱞᱮᱴᱟᱨᱥ ᱠᱚ ᱢᱮᱛᱟᱜ ᱠᱟᱱᱟ, ᱴᱷᱤᱠ ᱜᱮᱭᱟ? ᱚᱱᱟ ᱚᱠᱠᱷᱚᱨ ᱜᱮ ᱵᱟᱨ ᱦᱟᱹᱴᱤᱧ ᱨᱮ ᱦᱟᱹᱴᱤᱧ ᱟᱠᱟᱱᱟ, ᱴᱷᱤᱠ ᱜᱮᱭᱟ? ᱟᱪᱪᱷᱟ, ᱚᱱᱟ 26ᱴᱤ ᱚᱠᱠᱷᱚᱨ ᱜᱮ ᱢᱮᱥᱟ ᱠᱟᱛᱮ ᱪᱮᱫ ᱠᱚ ᱢᱮᱛᱟᱜ ᱠᱟᱱᱟ? ᱮᱞᱯᱷᱟᱵᱮᱴᱥ ᱠᱚ ᱢᱮᱛᱟᱜ ᱠᱟᱱᱟ, ᱴᱷᱤᱠ ᱜᱮᱭᱟ? ᱛᱟᱦᱞᱮ ᱱᱟᱥᱮᱱᱟᱜ ᱵᱤᱥᱛᱟᱨ ᱧᱚᱜ ᱠᱟᱛᱮ ᱠᱚ ᱞᱟᱹᱭ ᱞᱮᱠᱷᱟᱡ ᱡᱮ, ᱦᱮᱸ, ᱤᱝᱞᱤᱥ ᱮᱞᱯᱷᱟᱵᱮᱴ ᱫᱚ ᱚᱠᱟ ᱠᱚ ᱢᱮᱛᱟᱜ ᱠᱟᱱᱟ? ᱤᱝᱞᱤᱥ ᱮᱞᱯᱷᱟᱵᱮᱴ ᱫᱚ ᱱᱚᱣᱟ ᱠᱚ ᱢᱮᱛᱟᱜ ᱠᱟᱱᱟ, ᱡᱟᱦᱟᱸ ᱚᱠᱠᱷᱚᱨ ᱛᱮ ᱚᱞᱟ, ᱡᱟᱦᱟᱸ ᱚᱠᱠᱷᱚᱨ ᱛᱮ ᱚᱞᱟ, ᱚᱱᱟ ᱵᱚᱨᱱᱚ ᱥᱮ ᱚᱠᱠᱷᱚᱨ ᱜᱮᱠᱚ ᱢᱮᱛᱟᱜ ᱠᱟᱱᱟ ᱚᱱᱟ ᱨᱮᱭᱟᱜ ᱵᱚᱨᱱᱚᱢᱟᱞᱟ᱾ ᱡᱮᱭᱥᱮ, ᱩᱫᱟᱦᱚᱨᱚᱱ ᱟᱯᱮ ᱠᱚᱧ ᱞᱟᱹᱭ ᱟᱯᱮ ᱠᱟᱱᱟ, ᱡᱮᱢᱚᱱ ᱤᱝᱨᱮᱡᱤ ᱞᱮᱴᱟᱨ ᱥᱮ ᱵᱚᱨᱱᱚ ᱛᱮᱵᱚ ᱚᱞᱟ᱾ ᱛᱟᱦᱞᱮ ᱤᱝᱨᱮᱡᱤ ᱞᱮᱴᱟᱨ ᱥᱮ ᱵᱚᱨᱱᱚ ᱵᱚ ᱚᱞᱟ, ᱚᱱᱟ ᱜᱮᱠᱚ ᱢᱮᱛᱟᱜ ᱠᱟᱱᱟ ᱤᱝᱨᱮᱡᱤ ᱨᱮᱭᱟᱜ ᱵᱚᱨᱱᱚᱢᱟᱞᱟ᱾ ᱡᱮᱭᱥᱮ ABCD ᱢᱟᱲᱟᱝ ᱤᱧ ᱞᱟᱹᱭᱟᱫ ᱯᱮᱭᱟ, ABCDFG, ᱚᱱᱟ ABCD ᱵᱚᱨᱱᱚ ᱚᱠᱠᱷᱚᱨ ᱛᱮ ᱟᱵᱚ ᱵᱚ ᱚᱞ ᱛᱮ ᱚᱱᱟ ᱫᱚ ᱦᱩᱭᱩᱜ ᱠᱟᱱᱟ ᱤᱝᱨᱮᱡᱤ ᱵᱚᱨᱱᱚᱢᱟᱞᱟ᱾ ᱴᱷᱤᱠ ᱜᱮᱭᱟ, ᱵᱩᱡᱷᱟᱹᱣ ᱮᱱᱟ? ᱚᱱᱠᱟ ᱜᱮ ᱦᱩᱭᱩᱜ ᱠᱟᱱᱟ ᱡᱮ ᱤᱝᱨᱮᱡᱤ ᱵᱚᱨᱱᱚᱢᱟᱞᱟ ᱨᱮᱭᱟᱜ ᱵᱟᱨᱭᱟ ᱦᱟᱹᱴᱤᱧ ᱤᱧ ᱞᱟᱹᱭᱟᱫ ᱯᱮᱭᱟ᱾ ᱢᱤᱫᱴᱮᱱ ᱫᱚ ᱦᱩᱭᱩᱜ ᱠᱟᱱᱟ ᱵᱷᱟᱣᱮᱞ, ᱡᱟᱦᱟᱸ ᱫᱚ ᱥᱚᱨᱚ ᱵᱚᱨᱱᱚ ᱠᱚ ᱢᱮᱛᱟᱜᱼᱟ, ᱟᱨ ᱫᱚᱥᱟᱨ ᱫᱚ ᱦᱩᱭᱩᱜ ᱠᱟᱱᱟ ᱠᱚᱱᱥᱚᱱᱮᱱᱴ ᱥᱮ ᱵᱮᱧᱡᱚᱱ ᱠᱚ ᱢᱮᱛᱟᱜᱼᱟ᱾ ᱥᱚᱨᱚ ᱵᱚᱨᱱᱚ ᱫᱚ ᱟᱡ ᱟᱡ ᱛᱮᱜᱮ ᱨᱟᱦᱟ ᱟᱛᱮ ᱟᱲᱟᱝᱚᱜᱼᱟᱭ, ᱡᱮᱭᱥᱮ A, I, O, U᱾ ᱱᱚᱣᱟ ᱢᱚᱬᱮ ᱜᱚᱴᱮᱡ ᱵᱷᱟᱣᱮᱞ ᱦᱩᱭᱩᱜ ᱠᱟᱱᱟ᱾ ᱟᱨ ᱠᱚᱱᱥᱚᱱᱮᱱᱴ ᱫᱚ ᱦᱩᱭᱩᱜ ᱠᱟᱱᱟ, ᱢᱟᱱᱮ A, E, I, O, U ᱵᱟᱫ ᱠᱟᱛᱮ ᱟᱫᱚ ᱡᱟᱦᱟᱸ ᱛᱤᱱᱟᱹᱜ ᱚᱠᱠᱷᱚᱨ ᱥᱮ ᱵᱚᱨᱱᱚ ᱥᱮ ᱞᱮᱴᱟᱨ ᱠᱚ ᱢᱮᱱᱟᱜ, ᱚᱱᱟ ᱫᱚ ᱡᱚᱛᱚ ᱠᱚᱱᱥᱚᱱᱮᱱᱴ᱾ ᱠᱚᱱᱥᱚᱱᱮᱱᱴ ᱫᱚ ᱚᱠᱟ ᱠᱚ ᱢᱮᱛᱟᱜ ᱠᱟᱱᱟ? ᱡᱟᱦᱟᱸ ᱫᱚ ᱥᱚᱨᱚ ᱵᱚᱨᱱᱚ ᱨᱮᱭᱟᱜ, ᱢᱟᱱᱮ ᱵᱷᱟᱣᱮᱞ ᱨᱮᱭᱟᱜ ᱥᱟᱦᱟᱡᱽᱡᱚ ᱠᱟᱛᱮ ᱩᱪᱪᱟᱨᱚᱱᱮ ᱯᱩᱥᱴᱟᱹᱣᱟ ᱥᱮ ᱟᱲᱟᱝᱚᱜᱼᱟ, ᱚᱱᱟ ᱜᱮᱠᱚ ᱢᱮᱛᱟᱜ ᱠᱟᱱᱟ ᱠᱚᱱᱥᱚᱱᱮᱱᱴ ᱫᱚ᱾ ᱴᱷᱤᱠ ᱜᱮᱭᱟ? ᱟᱨ ᱚᱱᱟ ᱨᱮᱭᱟᱜ ᱪᱮᱫ ᱤᱧ ᱞᱟᱹᱭᱟ, ᱩᱫᱟᱦᱚᱨᱚᱱ ᱢᱟᱧ ᱞᱟᱹᱭᱟᱫ ᱯᱮᱭᱟ ᱡᱮ A, E, I, O, U ᱵᱟᱫ ᱠᱟᱛᱮ ᱡᱚᱛᱚ ᱜᱮ ᱟᱫᱚ ᱠᱚᱱᱥᱚᱱᱮᱱᱴ ᱠᱚ ᱢᱮᱛᱟᱜ ᱠᱟᱱᱟ᱾ ᱴᱷᱤᱠ ᱜᱮᱭᱟ? ᱟᱨ ᱞᱮᱴᱟᱨᱥ ᱨᱮᱭᱟᱜ ᱵᱟᱨᱭᱟ ᱦᱟᱹᱴᱤᱧ, ᱡᱟᱦᱟᱸ ᱫᱚ ᱥᱢᱚᱞ ᱞᱮᱴᱟᱨᱥ ᱟᱨ ᱠᱮᱯᱤᱴᱟᱞ ᱞᱮᱴᱟᱨᱥ᱾ ᱠᱮᱯᱤᱴᱟᱞ ᱞᱮᱴᱟᱨᱥ ᱫᱚ ᱱᱚᱣᱟ ᱠᱚ ᱢᱮᱛᱟᱜ ᱠᱟᱱᱟ, ᱡᱟᱦᱟᱸ ᱫᱚ ᱵᱚᱲᱚ ᱦᱟᱛᱮᱨ ᱦᱚᱨᱚᱯ ᱚᱠᱠᱷᱚᱨ ᱠᱚ ᱠᱟᱱᱟ᱾ ᱴᱷᱤᱠ ᱜᱮᱭᱟ? ABCD ᱨᱮᱭᱟᱜ ᱡᱟᱦᱟᱸ ᱢᱟᱨᱟᱝ ᱚᱠᱠᱷᱚᱨ ᱛᱮ ᱚᱞ ᱠᱚᱜᱼᱟ, ᱚᱱᱟ ᱜᱮᱠᱚ ᱢᱮᱛᱟᱜ ᱠᱟᱱᱟ ᱠᱮᱯᱤᱴᱟᱞ ᱞᱮᱴᱟᱨᱥ᱾ ᱥᱢᱚᱞ ᱞᱮᱴᱟᱨᱥ ᱫᱚ ᱚᱱᱟ ᱨᱮᱭᱟᱜ ᱛᱤ ᱨᱮᱭᱟᱜ ᱩᱥᱟᱹᱨᱟ ᱚᱞ ᱞᱮᱠᱟ, ᱡᱮᱭᱥᱮ ᱥᱟᱱᱛᱟᱲᱤ ᱢᱟᱲᱟᱝ ᱛᱮᱧ ᱞᱟᱹᱭᱟᱫ ᱯᱮ ᱛᱟᱦᱮᱸ ᱠᱟᱱᱟ, ᱥᱟᱱᱛᱟᱲᱤ ᱨᱮ ᱛᱤ ᱛᱮᱭᱟᱜ ᱩᱥᱟᱹᱨᱟ ᱢᱮᱱᱟᱜᱼᱟ᱾ ᱴᱷᱤᱠ ᱚᱱᱠᱟ ᱜᱮ ᱤᱝᱞᱤᱥ ᱨᱮᱭᱟᱜ ᱦᱚᱸ ᱥᱢᱚᱞ ᱞᱮᱴᱟᱨᱥ ᱚᱞ ᱨᱮᱭᱟᱜ, ᱢᱟᱱᱮ ᱛᱤ ᱨᱮᱭᱟᱜ ᱩᱥᱟᱹᱨᱟ ᱥᱮ ᱦᱩᱰᱤᱧ ᱚᱠᱠᱷᱚᱨ ᱛᱮ ᱡᱟᱦᱟᱸ ᱠᱚ ᱚᱞ ᱠᱚᱜᱼᱟ, ᱚᱱᱟ ᱜᱮᱠᱚ ᱢᱮᱛᱟᱜ ᱠᱟᱱᱟ ᱥᱢᱚᱞ ᱞᱮᱴᱟᱨᱥ᱾ ᱴᱷᱤᱠ ᱜᱮᱭᱟ? ᱟᱨ ᱛᱮᱦᱮᱧᱟᱜ ᱠᱞᱟᱥ ᱫᱚ ᱱᱚᱰᱮ ᱜᱮᱵᱚᱱ ᱡᱤᱨᱟᱹᱣᱟ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱦᱚᱸ, ᱟᱨ ᱡᱟᱦᱟᱸᱭ ᱠᱚ ᱱᱚᱣᱟ ᱪᱮᱱᱮᱞ ᱵᱟᱵᱚᱱ ᱥᱟᱵᱥᱠᱨᱟᱭᱤᱵ ᱠᱟᱜᱼᱟ, ᱩᱱᱠᱩ ᱥᱟᱵᱥᱠᱨᱟᱭᱤᱵ ᱠᱟᱛᱮ ᱵᱚ ᱫᱚᱦᱚ ᱠᱟᱜ ᱢᱟ, ᱛᱟᱠᱤ ᱱᱚᱝᱠᱟᱱᱟᱜ ᱥᱟᱱᱛᱟᱲᱤ ᱮᱰᱩᱠᱮᱥᱚᱱ ᱵᱷᱤᱰᱤᱭᱳ ᱟᱯᱮ ᱯᱮ ᱧᱟᱢ ᱫᱟᱲᱮᱭᱟᱜ ᱢᱟ᱾ ᱢᱟ ᱛᱟᱦᱚᱞᱮ ᱥᱟᱱᱟᱢ ᱠᱚ ᱡᱚᱦᱟᱨ᱾